ᱜᱚᱢᱠᱮ, ᱢᱟᱥᱮ ᱟᱹᱵᱤᱱᱟᱜ ᱩᱯᱨᱩᱢ ᱛᱟᱵᱚ ᱞᱟᱹᱭ ᱧᱚᱜ ᱵᱤᱱ᱾ ᱡᱚᱦᱟᱨ ᱜᱮ, ᱟᱹᱞᱤᱧ ᱨᱚᱛᱷᱚ ᱢᱟᱹᱡᱷᱤ᱾ ᱟᱪᱪᱷᱟ᱾ ᱟᱹᱛᱩ ᱵᱚᱲᱫᱷᱚᱱᱡᱚᱭᱯᱩᱨ, ᱱᱩᱣᱟᱹᱯᱟᱲᱟ ᱥᱟᱞᱟᱜ ᱞᱮ ᱢᱤᱫ ᱟᱹᱛᱩ ᱟᱠᱟᱫᱼᱟ᱾ ᱱᱩᱣᱟᱹᱯᱟᱲᱟ ᱵᱟᱹᱞᱤᱜᱷᱟᱴ ᱨᱤᱱᱤᱡ ᱯᱨᱮᱥᱤᱰᱮᱱᱴ᱾ ᱟᱪᱪᱷᱟ ᱜᱚᱢᱠᱮ, ᱟᱫᱚ ᱛᱮᱦᱮᱧ ᱱᱩᱱᱟᱹᱜ ᱨᱟᱵᱟᱝ ᱨᱮ ᱱᱚᱰᱮ ᱛᱟᱦᱮᱸ ᱟᱸᱜᱟ ᱨᱮᱭᱟᱜ ᱠᱟᱨᱚᱱ ᱪᱮᱫ ᱛᱟᱦᱮᱸ ᱠᱟᱱ ᱛᱟᱦᱮᱸᱫ? ᱠᱟᱨᱚᱱ ᱫᱚ ᱧᱤᱫᱟᱹ ᱛᱟᱦᱮᱸ ᱨᱮᱱᱟᱝ ᱦᱩᱭᱩᱜ ᱠᱟᱱᱟ ᱡᱮ ᱟᱞᱮ ᱢᱤᱫᱴᱤᱡ ᱱᱟᱣᱟ ᱛᱩᱯᱩᱱᱟᱹᱭ ᱜᱷᱟᱴ ᱞᱮ ᱛᱷᱟᱯᱚᱱ ᱠᱮᱜᱼᱟ᱾ ᱟᱪᱪᱷᱟ, ᱟᱫᱚ ᱱᱚᱣᱟ ᱞᱟᱦᱟ ᱨᱮᱫᱚ ᱚᱠᱟ ᱨᱮᱯᱮ ᱛᱩᱯᱩ ᱵᱟᱲᱟᱭ ᱛᱟᱦᱮᱸᱫ? ᱱᱚᱣᱟ ᱞᱟᱦᱟ ᱨᱮᱫᱚ ᱞᱮ ᱛᱩᱯᱩᱭᱮᱫ ᱛᱟᱦᱮᱱ ᱴᱚᱸᱰᱚ ᱛᱤᱨᱭᱳ ᱜᱷᱟᱴ᱾ ᱟᱫᱚ ᱚᱸᱰᱮᱱᱟᱜ ᱪᱮᱫ ᱮᱴᱠᱮᱴᱚᱬᱮ ᱦᱩᱭ ᱠᱟᱛᱮ ᱟᱯᱮ ᱱᱟᱣᱟ ᱛᱮ ᱟᱨ ᱜᱷᱟᱴ ᱯᱮ ᱵᱮᱨᱮᱫ ᱠᱮᱜᱼᱟ? ᱮᱴᱠᱮᱴᱚᱬᱮ ᱢᱮᱱᱫᱚ ᱢᱤᱫ ᱜᱩᱨᱤᱵᱟᱜ ᱡᱟᱝ ᱵᱟᱦᱟ ᱞᱮ ᱤᱫᱤ ᱞᱮᱫ ᱛᱟᱦᱮᱱ ᱛᱩᱯᱩᱭ ᱵᱟᱠᱷᱨᱟ᱾ ᱚᱸᱰᱮᱱ ᱠᱤᱱ ᱡᱟᱦᱟᱱᱟᱜ ᱢᱮᱱᱟᱜ ᱠᱤᱱᱟ ᱥᱮᱠᱨᱮᱴᱟᱨᱤ ᱜᱚᱢᱠᱮ ᱛᱟᱹᱠᱤᱱ, ᱩᱱᱠᱤᱱ ᱵᱟᱝᱠᱤᱱ ᱛᱩᱯᱩ ᱦᱚᱪᱚᱣᱟᱫ ᱞᱮᱭᱟ᱾ ᱛᱚ ᱚᱱᱟ ᱛᱩᱯᱩ ᱪᱮᱫ ᱞᱟᱹᱜᱤᱫ ᱵᱟᱝᱠᱤᱱ ᱛᱩᱯᱩ ᱦᱚᱪᱚᱣᱟᱫ ᱞᱮᱭᱟ, ᱚᱱᱟ ᱵᱟᱠᱷᱨᱟ ᱢᱚᱬᱮ ᱛᱩᱨᱩᱭ ᱫᱷᱟᱣ ᱫᱩᱯᱲᱩᱵ ᱦᱩᱭ ᱞᱮᱱ ᱛᱟᱦᱮᱸᱫ᱾ ᱚᱱᱟ ᱫᱩᱯᱲᱩᱵ ᱨᱮ ᱪᱮᱫ ᱦᱚᱸ ᱜᱮ ᱴᱷᱟᱹᱣᱠᱟᱹ ᱵᱟᱭ ᱵᱩᱡᱷᱟᱹᱣ ᱞᱮᱱᱟ ᱫᱚ ᱟᱞᱮ ᱪᱮᱫ ᱞᱟᱹᱜᱤᱫ ᱵᱟᱭ ᱛᱩᱯᱩ ᱦᱚᱪᱚᱣᱟᱫ ᱞᱮᱭᱟ᱾ ᱛᱟᱭᱚᱢ ᱛᱟᱭᱚᱢ ᱛᱮ ᱟᱹᱰᱤ ᱫᱷᱟᱣ ᱞᱮ ᱱᱮᱦᱚᱨ ᱠᱮᱫ ᱠᱤᱱᱟ, ᱚᱞ ᱵᱮᱞ ᱦᱚᱸᱞᱮ ᱮᱢᱟᱫ ᱠᱤᱱᱟ, ᱪᱤᱴᱷᱤ ᱥᱟᱠᱟᱢ ᱦᱚᱸ, ᱮᱴᱟᱜ ᱡᱟᱭᱜᱟ ᱠᱚᱨᱮᱱ ᱢᱟᱹᱡᱷᱤ ᱢᱟᱯᱟᱧᱡᱤ ᱠᱚᱦᱚᱸ ᱞᱮ ᱰᱟᱠᱮ ᱞᱮᱫ ᱠᱚᱣᱟ᱾ ᱛᱚ ᱟᱹᱠᱤᱱ ᱚᱱᱟ ᱫᱩᱯᱲᱩᱵ ᱨᱮ ᱵᱟᱝᱠᱤᱱ ᱥᱩᱨ ᱞᱮᱱᱟ᱾ ᱮᱱᱠᱷᱟᱱ ᱟᱞᱮ ᱞᱮ ᱵᱩᱡᱷᱟᱹᱣ ᱠᱮᱜᱼᱟ ᱡᱮ ᱱᱩᱠᱤᱱ ᱱᱚᱣᱟ ᱠᱟᱛᱷᱟ ᱨᱮᱱᱟᱝ ᱪᱮᱫ ᱦᱚᱸ ᱱᱟᱦᱟᱜ ᱥᱟᱨᱵᱷᱟᱨ ᱵᱟᱝᱠᱤᱱ ᱮᱢ ᱫᱟᱲᱮᱭᱟᱜᱼᱟ᱾ ᱚᱱᱟ ᱤᱫᱤ ᱠᱟᱛᱮ ᱟᱞᱮ ᱴᱟᱴᱠᱟ ᱢᱟ ᱱᱟᱦᱟᱜ ᱱᱚᱝᱠᱟ ᱜᱷᱟᱴ ᱢᱟ ᱵᱟᱝᱞᱮ ᱵᱮᱨᱮᱫ ᱫᱟᱲᱮᱭᱟᱜ ᱠᱟᱱᱟ᱾ ᱟᱨᱦᱚᱸ ᱢᱚᱬᱮ ᱛᱩᱨᱩᱭ ᱜᱚᱴᱮᱡ ᱡᱟᱭᱜᱟ ᱨᱮᱱ ᱜᱷᱟᱴ ᱢᱟᱹᱡᱷᱤ ᱠᱚ ᱥᱟᱶ ᱜᱷᱟᱴ ᱫᱷᱤᱨᱤ ᱠᱚ, ᱥᱮᱠᱨᱮᱴᱟᱨᱤ, ᱯᱨᱮᱥᱤᱰᱮᱱᱴ ᱠᱚ ᱴᱷᱮᱱ ᱪᱟᱞᱟᱣ ᱠᱟᱛᱮ ᱱᱚᱣᱟ ᱵᱟᱵᱚᱫ ᱛᱮᱞᱮ ᱠᱩᱞᱤ ᱥᱟᱰᱮ ᱠᱮᱫ ᱠᱚᱣᱟ᱾ ᱟᱨ ᱞᱮ ᱟᱠᱚᱣᱟᱜ ᱠᱟᱛᱷᱟ ᱤᱫᱤ ᱠᱟᱛᱮ, ᱟᱠᱚ ᱠᱚᱣᱟᱜ ᱫᱤᱥᱟᱹ ᱦᱚᱨᱟ ᱤᱫᱤ ᱠᱟᱛᱮ, ᱟᱠᱚ ᱠᱚ ᱜᱚᱲᱚ ᱥᱚᱯᱚᱦᱚᱫ ᱠᱟᱛᱮ ᱜᱮ ᱱᱟᱦᱟᱜ ᱱᱚᱣᱟ ᱜᱷᱟᱴ ᱫᱚᱞᱮ ᱵᱮᱨᱮᱫ ᱟᱠᱟᱫᱼᱟ᱾ ᱟᱫᱚ ᱟᱯᱮ ᱮᱠᱞᱟ ᱪᱮ ᱢᱟᱱᱟᱣ ᱞᱮᱫ ᱯᱮ ᱟᱨ ᱚᱱᱠᱟ ᱛᱤᱱᱟᱹᱜ ᱜᱟᱱ ᱢᱟᱹᱡᱷᱤ ᱠᱚ ᱚᱸᱰᱮ ᱢᱟᱱᱟᱣ ᱞᱮᱫ ᱠᱚ ᱛᱟᱦᱮᱸᱫ? ᱵᱟᱝᱜᱮ, ᱚᱸᱰᱮ ᱟᱬᱜᱚᱱ ᱵᱷᱤᱛᱨᱤ ᱠᱷᱚᱱ ᱫᱚ ᱟᱞᱮ ᱮᱠᱞᱟ ᱜᱮ ᱢᱟᱱᱟ ᱞᱮᱫ ᱞᱮ ᱟᱫᱚ ᱛᱟᱦᱮᱸᱫ᱾ ᱛᱮᱦᱮᱧ ᱱᱚᱣᱟ ᱜᱷᱟᱴ ᱨᱮᱫᱚ ᱟᱯᱮ ᱮᱠᱞᱟ ᱜᱮ ᱪᱮᱯᱮ ᱡᱚᱵᱮ ᱟᱨ ᱛᱤᱱᱟᱹᱜ ᱜᱟᱱ ᱢᱟᱹᱡᱷᱤ ᱠᱚ ᱡᱚᱴᱟᱣ ᱠᱟᱛᱮ ᱱᱟᱦᱟᱜ ᱱᱚᱣᱟ ᱜᱷᱟᱴ ᱫᱚ ᱵᱮᱱᱟᱣ ᱠᱮᱫ ᱯᱮ? ᱟᱨ ᱛᱤᱱᱟᱹᱜ ᱜᱟᱱ ᱢᱟᱹᱡᱷᱤ ᱠᱚ ᱱᱟᱦᱟᱜ ᱱᱚᱰᱮ ᱡᱚᱵᱮ ᱨᱮ ᱴᱷᱟᱹᱣᱠᱟᱹ ᱟᱠᱟᱱᱟ? ᱱᱚᱰᱮ ᱫᱚ ᱚᱱᱠᱟ ᱢᱟ ᱱᱤᱛᱚᱝ ᱯᱩᱭᱞᱩᱝ ᱡᱮᱦᱮᱛᱩ ᱞᱮ ᱵᱮᱨᱮᱫ ᱟᱠᱟᱫᱼᱟ, ᱜᱚᱨᱟᱢ ᱦᱤᱥᱟᱹᱵ ᱛᱮᱫᱚ ᱱᱟᱦᱟᱜ ᱯᱮᱭᱟ ᱜᱚᱨᱟᱢ ᱨᱮᱱ ᱢᱟᱹᱡᱷᱤ ᱢᱮᱥᱟ ᱠᱟᱛᱮ ᱞᱮ ᱵᱮᱨᱮᱫ ᱟᱠᱟᱫ, ᱯᱮᱭᱟ ᱜᱚᱨᱟᱢ ᱨᱮᱱᱟᱜ ᱢᱟᱹᱡᱷᱤᱭᱟᱜ ᱡᱟᱝ ᱵᱟᱦᱟ ᱠᱚᱜᱮ ᱱᱟᱦᱟᱜ ᱛᱩᱯᱩᱜᱼᱟ᱾ ᱡᱩᱫᱤ ᱚᱱᱠᱟ ᱡᱟᱦᱟᱸᱭ ᱠᱚᱜᱮ ᱱᱟᱦᱟᱜ ᱠᱚ ᱦᱮᱡ ᱥᱮᱴᱮᱨᱚᱜᱼᱟ ᱱᱚᱰᱮ, ᱩᱱᱠᱩ ᱠᱚᱦᱚᱸ ᱞᱮ ᱥᱮᱞᱮᱫ ᱠᱚᱣᱟ᱾ ᱟᱪᱪᱷᱟ, ᱴᱷᱤᱠ ᱜᱮᱭᱟ᱾ ᱟᱨ ᱱᱚᱣᱟ ᱠᱟᱹᱢᱤᱭᱟᱹ ᱨᱮᱫᱚ, ᱠᱟᱹᱢᱤᱭᱟᱹ ᱞᱮᱠᱟᱛᱮ ᱚᱠᱚᱭ ᱚᱠᱚᱭ ᱠᱚ ᱛᱟᱦᱮᱸ ᱠᱟᱱᱟ ᱱᱟᱦᱟᱜ? ᱱᱚᱣᱟ ᱠᱟᱹᱢᱤᱭᱟᱹ ᱨᱮᱫᱚ ᱢᱟᱹᱡᱷᱤ ᱜᱚᱢᱠᱮ, ᱜᱷᱟᱴ ᱢᱟᱹᱡᱷᱤ ᱦᱤᱥᱟᱹᱵ ᱛᱮ ᱢᱮᱱᱟᱜ ᱠᱤᱱᱟ ᱫᱟᱥᱚᱨᱚᱛᱷᱤ ᱢᱟᱹᱡᱷᱤ ᱱᱩᱣᱟᱹᱯᱟᱲᱟ, ᱟᱨ ᱜᱷᱟᱴ ᱫᱤᱨᱦᱤ ᱦᱤᱥᱟᱹᱵ ᱛᱮ ᱢᱮᱱᱟᱜ ᱠᱤᱱᱟ ᱵᱷᱟᱫᱟᱭ ᱴᱩᱰᱩ ᱱᱩᱣᱟᱹᱯᱟᱲᱟ, ᱟᱨ ᱥᱮᱠᱨᱮᱴᱟᱨᱤ ᱜᱚᱢᱠᱮ ᱦᱤᱥᱟᱹᱵ ᱛᱮ ᱢᱮᱱᱟᱜ ᱠᱤᱱᱟ ᱰᱤᱵᱟᱠᱚᱨ ᱢᱩᱨᱢᱩ, ᱯᱨᱮᱥᱤᱰᱮᱱᱴ ᱜᱚᱢᱠᱮ ᱦᱤᱥᱟᱹᱵ ᱛᱮ ᱢᱮᱱᱟᱜ ᱞᱤᱧᱟ ᱟᱹᱞᱤᱧ ᱨᱚᱛᱷᱚ ᱢᱟᱹᱡᱷᱤ, ᱟᱨ ᱚᱱᱠᱟᱜᱮ ᱥᱟᱶᱛᱮ ᱞᱟᱥᱮᱨ ᱦᱟᱛᱟᱝ ᱦᱚᱲ ᱠᱚᱦᱚᱸ ᱢᱮᱱᱟᱜ ᱠᱚᱣᱟ, ᱟᱹᱛᱩ ᱴᱚᱞᱟ ᱨᱮᱱ ᱵᱚᱭᱳᱡᱮᱥᱴᱷᱚ ᱦᱚᱲ ᱠᱚ ᱢᱮᱱᱟᱜ ᱠᱚᱣᱟ᱾ ᱟᱨ ᱡᱮᱛᱮ ᱠᱚᱜᱮ ᱱᱚᱝᱠᱟ ᱜᱟᱞᱢᱟᱨᱟᱣ ᱜᱩᱞᱴᱷᱩ ᱠᱟᱛᱮ ᱜᱮ ᱱᱟᱦᱟᱜ ᱱᱚᱣᱟ ᱜᱷᱟᱴ ᱫᱚᱞᱮ ᱛᱷᱟᱯᱚᱱ ᱟᱠᱟᱫᱼᱟ᱾ ᱟᱪᱪᱷᱟ ᱜᱚᱢᱠᱮ, ᱟᱫᱚ ᱱᱚᱣᱟ ᱜᱚᱲᱚ ᱥᱚᱦᱚᱫ ᱨᱮ ᱚᱱᱠᱟ ᱚᱠᱚᱭ ᱢᱩᱠᱟᱹᱢ ᱢᱟᱹᱡᱷᱤ ᱠᱚ ᱪᱮ ᱛᱩᱯᱩᱱᱟᱹᱭ ᱜᱷᱟᱴ ᱨᱮᱱ ᱢᱟᱹᱡᱷᱤ ᱠᱚᱠᱚ ᱥᱮᱴᱮᱨ ᱠᱚ ᱛᱟᱦᱮᱸ ᱠᱟᱱᱟ? ᱦᱳᱭ, ᱱᱚᱣᱟ ᱜᱷᱟᱴ ᱵᱮᱨᱮᱫ ᱜᱚᱲᱚ ᱥᱚᱦᱚᱫ ᱨᱮ ᱛᱟᱦᱮᱸ ᱠᱟᱱᱟ ᱠᱤᱱ ᱵᱷᱤᱢᱠᱩᱬ ᱥᱚᱨᱚᱥᱚᱛᱤ ᱛᱩᱯᱱᱟᱹᱭ ᱜᱷᱟᱴ ᱵᱷᱤᱢᱠᱩᱬ, ᱟᱨᱠᱤᱱ ᱛᱟᱦᱮᱸ ᱠᱟᱱᱟ ᱥᱩᱡ ᱥᱟᱠᱣᱟ ᱜᱷᱟᱹᱜᱤ ᱜᱷᱟᱴ ᱦᱩᱞᱟᱹ ᱜᱷᱩᱴᱩ, ᱟᱨᱠᱤᱱ ᱛᱟᱦᱮᱸ ᱠᱟᱱᱟ ᱞᱳᱣᱟ ᱜᱷᱟᱴ ᱡᱩᱲᱤ ᱰᱚᱸᱰᱟ᱾ ᱯᱮᱭᱟ ᱡᱟᱭᱜᱟ ᱨᱮᱱ ᱢᱟᱹᱡᱷᱤ, ᱜᱷᱟᱴ ᱢᱟᱹᱡᱷᱤ ᱜᱚᱢᱠᱮ ᱛᱮᱠᱚ ᱦᱮᱡ ᱠᱟᱛᱮ ᱫᱩᱯᱲᱩᱵ ᱴᱷᱟᱹᱣᱠᱟᱹ ᱠᱟᱛᱮ ᱜᱷᱟᱴ ᱫᱚᱞᱮ ᱵᱮᱨᱮᱫ ᱟᱠᱟᱫᱼᱟ᱾ ᱟᱪᱪᱷᱟ, ᱟᱫᱚ ᱱᱚᱰᱮ ᱡᱚᱵᱮ ᱨᱮᱭᱟᱜ ᱴᱷᱟᱹᱣᱠᱟᱹ ᱫᱤᱱ ᱫᱚ ᱱᱟᱦᱟᱜ ᱚᱠᱟ ᱫᱤᱱ ᱴᱷᱟᱹᱣᱠᱟᱹᱭᱮᱱᱟ ᱛᱟᱵᱚ? ᱚᱱᱠᱟ ᱢᱟ ᱱᱟᱦᱟᱜ ᱱᱚᱰᱮ ᱢᱟ ᱯᱟᱨᱴᱤᱠᱩᱞᱟᱨ ᱢᱤᱫ ᱫᱤᱱ ᱡᱮ ᱡᱚᱵᱮᱜᱼᱟ ᱵᱟᱝᱟ, ᱡᱟᱦᱟᱸ ᱜᱮ ᱱᱟᱦᱟᱜ ᱥᱚᱢᱚᱭ ᱥᱩᱵᱤᱫᱷᱟ ᱠᱚ ᱤᱫᱤ ᱠᱟᱛᱮ ᱡᱟᱦᱟᱸᱭ ᱠᱚᱠᱚ ᱵᱷᱟᱸᱰᱟᱱᱚᱜᱼᱟ, ᱦᱚᱭᱚ ᱢᱩᱰᱨᱟᱹᱜ ᱟᱠᱚ ᱟᱨ ᱵᱟᱝᱢᱟ ᱡᱤᱞᱤᱧ ᱰᱟᱦᱟᱨ ᱟᱹᱜᱩ ᱠᱟᱛᱮ ᱡᱟᱝ ᱵᱟᱦᱟ ᱠᱚ ᱛᱩᱯᱩᱭᱟ, ᱥᱚᱵᱫᱤᱱ ᱞᱮᱠᱟ ᱜᱮᱠᱚ ᱛᱩᱯᱩ ᱫᱟᱲᱮᱭᱟᱜᱼᱟ᱾ ᱠᱤᱱᱛᱩ ᱱᱚᱣᱟ ᱨᱮᱱᱟᱝ ᱟᱱᱩᱣᱟᱞᱤ ᱵᱟᱨᱥᱤ ᱠᱚ ᱛᱩᱯᱩᱱᱟᱹᱭ ᱫᱚ ᱱᱟᱦᱟᱜ ᱰᱤᱥᱮᱢᱵᱚᱨ 30 ᱛᱟᱹᱨᱤᱠᱷ᱾ ᱟᱪᱪᱷᱟ, ᱴᱷᱤᱠ ᱜᱮᱭᱟ᱾ ᱟᱨ ᱱᱚᱣᱟ ᱜᱷᱟᱴ ᱨᱮᱭᱟᱜ ᱧᱩᱛᱩᱢ ᱫᱚ ᱱᱟᱦᱟᱜ ᱛᱟᱵᱚ ᱪᱮᱫ ᱛᱟᱦᱮᱸᱭᱮᱱᱟ? ᱵᱟᱹᱞᱤ ᱜᱷᱟᱴ, ᱵᱟᱹᱞᱤ ᱛᱩᱯᱩᱱᱟᱹᱭ ᱜᱷᱟᱴ᱾ ᱟᱪᱪᱷᱟ, ᱛᱩᱯᱩᱱᱟᱹᱭ ᱵᱟᱹᱞᱤ ᱜᱷᱟᱴ᱾ ᱟᱹᱰᱤ ᱟᱹᱰᱤ ᱥᱟᱨᱦᱟᱣ᱾ ᱟᱫᱚ ᱜᱚᱢᱠᱮ, ᱱᱚᱣᱟ ᱜᱷᱟᱴ ᱫᱚ ᱡᱟᱡᱩᱜᱽ ᱛᱟᱦᱮᱱᱟ ᱪᱮ ᱟᱫᱚ ᱱᱤᱝᱠᱟᱹ ᱟᱫᱷᱟ ᱫᱤᱱ ᱞᱟᱹᱜᱤᱫ? ᱫᱷᱟᱹᱨᱛᱤ ᱥᱤᱨᱡᱚᱱ ᱟᱠᱟᱱ ᱠᱷᱚᱱ ᱜᱮ ᱢᱟᱹᱱᱢᱤ ᱢᱟ ᱢᱮᱱᱟᱜ ᱵᱚᱱᱟ᱾ ᱢᱟᱹᱱᱢᱤ ᱢᱟ ᱡᱟᱡᱩᱜᱽ ᱜᱮ ᱢᱮᱱᱟᱜ ᱵᱚᱱᱟ᱾ ᱢᱟᱹᱱᱢᱤ ᱛᱟᱦᱮᱱ ᱵᱷᱳᱨ ᱫᱚ ᱱᱚᱣᱟ ᱜᱷᱟᱴ ᱫᱚ ᱛᱟᱦᱮᱱ ᱜᱮᱭᱟ᱾ ᱟᱪᱪᱷᱟ, ᱟᱨ ᱜᱚᱢᱠᱮ, ᱡᱚ ᱦᱟᱸᱰᱮ ᱱᱟᱦᱟᱜ ᱯᱮ ᱵᱟᱭ ᱡᱚᱵᱮ ᱦᱚᱪᱚᱣᱟᱫ ᱯᱮᱭᱟ, ᱚᱸᱰᱮ ᱨᱩᱣᱟᱹᱲ ᱠᱮᱫ ᱯᱮᱭᱟ, ᱩᱱᱤ ᱡᱩᱫᱤ ᱱᱚᱰᱮ ᱟᱨᱜᱮ ᱚᱱᱠᱟ ᱪᱮᱫ ᱮᱴᱠᱮᱴᱚᱬᱮ ᱚᱰᱚᱠ ᱠᱷᱟᱱ ᱫᱚ? ᱚᱱᱟ ᱵᱟᱠᱷᱨᱟ ᱢᱟ ᱱᱟᱦᱟᱜ ᱟᱞᱮ ᱟᱡ ᱥᱟᱶ ᱚᱞ ᱵᱮᱞ ᱦᱩᱭ ᱟᱠᱟᱱᱟ, ᱫᱩᱯᱲᱩᱵ ᱦᱩᱭ ᱞᱮᱱ ᱛᱟᱦᱮᱱ ᱜᱮ, ᱚᱱᱟ ᱨᱮᱱᱟᱜ ᱥᱟᱨᱵᱷᱟᱨ ᱪᱮᱫ ᱦᱚᱸ ᱵᱟᱭ ᱮᱢ ᱟᱠᱟᱣᱟᱫ ᱞᱮᱭᱟ᱾ ᱟᱪᱪᱷᱟ᱾ ᱡᱩᱫᱤ ᱟᱡ ᱦᱮᱡ ᱠᱟᱛᱮ ᱱᱚᱰᱮ ᱫᱟᱹᱵᱤ ᱟᱯᱚᱛᱛᱤᱭᱟᱭ ᱡᱮ ᱪᱮᱫ ᱞᱟᱹᱜᱤᱫ ᱱᱚᱰᱮ ᱱᱟᱣᱟ ᱜᱷᱟᱴ ᱯᱮ ᱵᱮᱨᱮᱫ ᱠᱮᱜᱼᱟ, ᱮᱱᱠᱷᱟᱱ ᱟᱨ ᱫᱚᱦᱲᱟ ᱚᱱᱟ ᱡᱟᱦᱟᱸ ᱫᱩᱯᱲᱩᱵ ᱨᱮ ᱚᱞ ᱠᱚᱞ ᱦᱩᱭ ᱟᱠᱟᱱᱟ, ᱚᱸᱰᱮ ᱠᱷᱚᱱ ᱜᱮ ᱱᱟᱦᱟᱜ ᱠᱟᱛᱷᱟ ᱜᱟᱞᱚᱪ ᱠᱚᱫᱚ ᱮᱦᱚᱵᱚᱜᱼᱟ᱾ ᱛᱚ ᱟᱞᱮ ᱦᱚᱸᱛᱚ ᱦᱚᱲ ᱜᱩᱡᱩᱜ ᱵᱩᱨᱩᱜ ᱢᱟ ᱢᱮᱱᱟᱜ ᱜᱮᱭᱟ᱾ ᱜᱩᱡᱩᱜ ᱜᱚᱡ ᱟᱠᱟᱱ ᱦᱚᱲ ᱠᱚ ᱯᱩᱲᱤ ᱜᱚᱭᱟ ᱜᱚᱸᱜᱟ ᱠᱚᱣᱟᱞᱮ, ᱚᱱᱟ ᱤᱫᱤ ᱠᱟᱛᱮ ᱜᱷᱟᱴ ᱫᱚᱞᱮ ᱵᱮᱨᱮᱫ ᱟᱠᱟᱫᱼᱟ᱾ ᱟᱨ ᱟᱞᱮ ᱮᱠᱞᱟ ᱢᱟ ᱵᱟᱞᱮ ᱵᱮᱨᱮᱫ ᱟᱠᱟᱫ ᱫᱚ, ᱚᱱᱠᱟ ᱥᱟᱹᱠᱷᱤ ᱥᱚᱵᱷᱟ ᱫᱚᱦᱚ ᱠᱟᱛᱮ ᱜᱮᱞᱮ ᱵᱮᱨᱮᱫ ᱟᱠᱟᱫᱼᱟ᱾ ᱟᱪᱪᱷᱟ, ᱱᱚᱣᱟ ᱮᱴᱠᱮᱴᱚᱬᱮ ᱫᱚ ᱛᱤᱥ ᱱᱟᱜ ᱦᱩᱭ ᱞᱮᱱ ᱛᱟᱦᱮᱸᱫ? ᱱᱚᱣᱟ ᱮᱴᱠᱮᱴᱚᱬᱮ ᱫᱚ ᱪᱟᱞᱟᱣᱮᱱ ᱨᱚᱡᱚ ᱢᱟᱲᱟᱝ ᱱᱟᱦᱟᱜ ᱢᱤᱫ ᱦᱚᱲᱟᱜ ᱜᱩᱨᱤᱵᱟᱜ ᱡᱟᱝ ᱵᱟᱦᱟ ᱞᱮᱫ ᱛᱟᱦᱮᱸᱫ, ᱚᱸᱰᱮ ᱠᱷᱚᱱ ᱜᱮ ᱥᱤᱨᱡᱚᱱ ᱟᱠᱟᱱᱟ᱾ ᱟᱪᱪᱷᱟ, ᱟᱫᱚ ᱩᱱᱤ ᱫᱚ ᱚᱸᱰᱮ ᱡᱚᱵᱮ ᱠᱮᱜᱼᱟ ᱪᱮ ᱯᱮ ᱟᱫᱚ ᱱᱚᱰᱮ ᱜᱮᱯᱮ ᱟᱹᱜᱩ ᱠᱮᱫᱮ? ᱩᱱᱤ ᱢᱟ ᱱᱟᱦᱟᱜ ᱚᱸᱰᱮ ᱥᱤᱥᱴᱮᱢ ᱛᱟᱞᱮ ᱛᱟᱦᱮᱸ ᱠᱟᱱᱟ ᱴᱚᱸᱰᱚ ᱛᱤᱨᱭᱳ ᱜᱷᱟᱴ ᱨᱮ, ᱡᱮ ᱡᱟᱦᱟᱸᱭ ᱱᱟᱦᱟᱜ ᱵᱚᱱ ᱵᱷᱟᱸᱰᱟᱱᱚᱜᱼᱟ ᱡᱟᱦᱟᱸ ᱜᱚᱨᱟᱢ ᱠᱷᱚᱱ, ᱵᱷᱟᱸᱰᱟᱱ ᱱᱮᱸᱰᱟᱭᱮᱱ ᱡᱟᱝ ᱵᱟᱦᱟ ᱛᱩᱯᱩ ᱢᱮᱥᱟ ᱵᱟᱨᱥᱤᱧ ᱢᱟᱲᱟᱝ ᱨᱮ ᱠᱚᱢᱤᱴᱤ ᱨᱮ ᱞᱟᱹᱭ ᱥᱚᱫᱚᱨ ᱛᱮ ᱦᱩᱭᱩᱜᱼᱟ ᱡᱮ ᱱᱤᱭᱟᱹ ᱦᱤᱞᱳᱜ ᱡᱟᱝ ᱵᱟᱦᱟ ᱞᱮ ᱟᱹᱜᱩᱭᱟ᱾ ᱛᱚ ᱟᱞᱮ ᱦᱚᱸ ᱚᱱᱠᱟ ᱪᱟᱞᱟᱣ ᱠᱟᱛᱮ ᱞᱮ ᱞᱟᱹᱭᱟᱫ ᱠᱚ ᱛᱟᱦᱮᱸᱫ, ᱱᱤᱭᱟᱹ ᱦᱤᱞᱳᱜ ᱞᱮ ᱵᱷᱟᱸᱰᱟᱱᱚᱜᱼᱟ, ᱡᱟᱝ ᱵᱟᱦᱟ ᱱᱟᱦᱟᱜ ᱞᱮ ᱟᱹᱜᱩᱭᱟ᱾ ᱟᱫᱚ ᱤᱱᱟᱹ ᱦᱤᱞᱳᱜ ᱫᱚᱠᱚ ᱢᱮᱛᱟᱫ ᱞᱮᱭᱟ, ᱦᱳᱭ ᱟᱹᱜᱩᱭ ᱯᱮ᱾ ᱡᱟᱦᱟᱸ ᱛᱤᱱ ᱨᱮ ᱟᱞᱮ ᱚᱸᱰᱮ ᱤᱫᱤ ᱠᱟᱛᱮ ᱞᱮ ᱪᱟᱞᱟᱣᱮᱱᱟ, ᱩᱱ ᱡᱚᱠᱷᱚᱱ ᱫᱚᱠᱚ ᱢᱟᱱᱟ ᱨᱩᱣᱟᱹᱲ ᱠᱟᱫ ᱞᱮᱭᱟ᱾ ᱟᱪᱪᱷᱟ, ᱦᱳᱭ, ᱟᱫᱚ ᱢᱟᱱᱟ ᱠᱟᱛᱮ ᱡᱚᱵᱮ ᱫᱚ ᱚᱠᱟᱨᱮ, ᱱᱚᱰᱮ ᱜᱮᱯᱮ ᱟᱹᱜᱩ ᱠᱟᱛᱮ ᱯᱮ ᱢᱟᱱᱟ ᱡᱚᱵᱮ ᱠᱮᱜᱼᱟ ᱪᱮ ᱚᱸᱰᱮ ᱦᱳᱭ, ᱜᱮᱯᱮ? ᱚᱱᱟ ᱢᱟ ᱚᱲᱟᱜ ᱟᱹᱜᱩ ᱠᱟᱛᱮ ᱟᱫᱮᱨ ᱢᱟ ᱵᱟᱭ ᱜᱟᱱᱚᱜᱼᱟ᱾ ᱮᱱᱠᱷᱟᱱ ᱱᱚᱰᱮ ᱞᱮ ᱡᱚᱵᱮ ᱞᱮᱫ ᱛᱟᱦᱮᱱ᱾ ᱟᱪᱪᱷᱟ, ᱴᱷᱤᱠ ᱜᱮᱭᱟ᱾ ᱦᱳᱭ ᱜᱚᱢᱠᱮ, ᱱᱚᱣᱟ ᱫᱚ ᱚᱠᱟ ᱰᱤᱥᱴᱨᱤᱠᱴ, ᱚᱠᱟ ᱤᱭᱟᱹ ᱨᱮ ᱪᱟᱞᱟᱜ ᱠᱟᱱᱟ? ᱱᱚᱣᱟ ᱫᱚ ᱠᱮᱣᱚᱱᱡᱷᱚᱨ ᱰᱤᱥᱴᱨᱤᱠᱴ, ᱯᱟᱴᱱᱟ ᱵᱞᱚᱠ᱾ ᱟᱪᱪᱷᱟ ᱜᱚᱢᱠᱮ, ᱟᱹᱰᱤ ᱟᱹᱰᱤ ᱪᱤᱱᱟᱹᱵᱟᱲᱤ ᱜᱨᱟᱢ ᱯᱚᱧᱪᱟᱭᱮᱛ᱾ ᱥᱟᱨᱱᱟ ᱢᱤᱰᱤᱭᱟ ᱢᱟᱫᱽᱫᱷᱚᱢ ᱛᱮ ᱥᱟᱱᱟᱢ ᱧᱮᱧᱮᱞᱤᱭᱟᱹ ᱦᱚᱲ ᱠᱚ ᱵᱚ ᱧᱮᱞ ᱠᱟᱛᱮ ᱵᱚ ᱵᱟᱰᱟᱭ ᱢᱟ ᱡᱮ ᱛᱮᱦᱮᱧ ᱤᱧᱟᱹᱜ ᱢᱟᱦᱟ ᱢᱟᱹᱦᱤᱛ ᱨᱮ ᱵᱟᱹᱞᱤᱜᱷᱟᱴ, ᱛᱩᱯᱱᱟᱹᱭ ᱵᱟᱹᱞᱤᱜᱷᱟᱴ ᱨᱮ ᱢᱤᱫᱴᱤᱡ ᱜᱷᱟᱴ ᱞᱮ ᱵᱮᱨᱮᱫ ᱟᱠᱟᱫᱼᱟ᱾ ᱟᱨ ᱡᱟᱦᱟᱸ ᱜᱮ ᱱᱟᱦᱟᱜ ᱧᱮᱧᱮᱞᱤᱭᱟᱹ ᱵᱚᱭᱦᱟ ᱠᱚᱵᱚᱱ ᱧᱮᱞᱟ ᱱᱚᱣᱟ ᱵᱷᱤᱰᱤᱭᱳ ᱛᱟᱵᱚᱱ, ᱡᱮᱛᱮ ᱠᱚᱜᱮ ᱱᱚᱣᱟ ᱨᱮᱱᱟᱜ ᱛᱚᱞᱟᱥ ᱵᱚ ᱫᱚᱦᱚᱭ ᱢᱟ᱾ ᱟᱨ ᱪᱮᱫ ᱞᱮᱠᱟ ᱞᱮ ᱵᱮᱨᱮᱫ ᱠᱮᱜᱼᱟ, ᱪᱮᱫ ᱮᱴᱠᱮᱴᱚᱬᱮ ᱠᱷᱟᱹᱛᱤᱨ ᱞᱮ ᱵᱮᱨᱮᱫ ᱠᱮᱜᱼᱟ, ᱟᱨ ᱚᱠᱚᱭ ᱠᱚ ᱜᱚᱲᱚ ᱥᱚᱯᱚᱦᱚᱫ ᱨᱮ ᱛᱟᱦᱮᱸ ᱠᱟᱱᱟᱞᱮ, ᱚᱱᱟ ᱠᱚ ᱵᱟᱲᱟᱭ ᱞᱟᱹᱜᱤᱫ ᱛᱮ ᱡᱮᱛᱮ ᱠᱚᱜᱮ ᱵᱚ ᱨᱤᱠᱟᱹᱭ ᱢᱟ ᱢᱮᱱᱛᱮ ᱟᱹᱞᱤᱧᱟᱜ ᱱᱮᱦᱚᱨ ᱛᱟᱦᱮᱱ ᱠᱟᱱᱟ᱾ ᱟᱪᱪᱷᱟ ᱜᱚᱢᱠᱮ, ᱢᱟᱥᱮ ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱟᱹᱞᱤᱧ ᱵᱷᱟᱫᱟᱭ ᱴᱩᱰᱩ, ᱱᱚᱣᱟᱯᱟᱲᱟ, ᱛᱩᱯᱩᱱᱟᱹᱭ ᱵᱟᱹᱞᱤᱜᱷᱟᱴ ᱨᱤᱱᱤᱡ ᱜᱷᱟᱴ ᱫᱷᱤᱨᱤ᱾ ᱟᱪᱪᱷᱟ ᱜᱚᱢᱠᱮ, ᱮᱱᱠᱷᱟᱱ ᱛᱮᱦᱮᱧ ᱱᱚᱰᱮ ᱟᱹᱵᱤᱱ ᱵᱚᱸᱜᱟ ᱵᱩᱨᱩ ᱠᱚ ᱵᱟᱪᱷᱟᱣ ᱛᱮ ᱜᱷᱟᱴ ᱫᱷᱤᱨᱤ ᱞᱮᱠᱟ ᱠᱚ ᱥᱟᱞᱟ ᱵᱟᱪᱷᱟᱣ ᱠᱮᱫ ᱵᱤᱱᱟ᱾ ᱦᱳᱭ᱾ ᱦᱳᱭ, ᱟᱫᱚ ᱱᱚᱣᱟ ᱜᱷᱟᱴ ᱨᱮ ᱫᱚ ᱡᱟᱭᱡᱩᱜᱽ ᱵᱤᱱ ᱡᱤᱭᱟᱹᱲ ᱫᱚᱦᱚᱭᱟ ᱪᱮ ᱟᱫᱷᱟ ᱫᱤᱱ ᱞᱟᱹᱜᱤᱫ ᱜᱮ ᱱᱟᱦᱟᱜ? ᱱᱚᱣᱟ ᱜᱷᱟᱴ ᱫᱚ ᱡᱟᱭᱡᱩᱜᱽ ᱜᱮᱞᱤᱧ ᱡᱤᱭᱟᱹᱲ ᱫᱚᱦᱚᱭᱟ᱾ ᱟᱪᱪᱷᱟ ᱜᱚᱢᱠᱮ, ᱟᱹᱰᱤ ᱟᱹᱰᱤ ᱥᱟᱨᱦᱟᱣ᱾